ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱛᱮᱦᱮᱧ ᱫᱚ ᱦᱚᱪᱪᱷᱮ ᱯᱟᱴᱟᱵᱤᱸᱫᱟᱹ ᱠᱟᱱᱟ, ᱡᱷᱚᱛᱚ ᱦᱚᱲ ᱧᱮᱧᱮᱞ ᱠᱚ ᱪᱟᱞᱟᱜ ᱠᱟᱱᱟ᱾ ᱟᱞᱮ ᱫᱚ ᱛᱤᱥ ᱪᱚᱞᱮ ᱪᱟᱞᱟᱜᱼᱟ, ᱵᱟᱵᱟᱭ ᱠᱟᱹᱴᱤᱡ ᱜᱮᱭᱟ ᱛᱚ ᱪᱟᱞᱟᱣ ᱵᱟᱝ ᱜᱟᱱᱚᱜᱼᱟ᱾ ᱟᱨ ᱞᱟᱦᱟ ᱦᱚᱸ ᱵᱟᱹᱞᱤᱧ ᱪᱟᱞᱟᱣ ᱠᱟᱱᱟ ᱮᱠᱞᱟ ᱨᱮᱦᱚᱸ᱾ ᱟᱨ ᱩᱱᱤ ᱥᱤᱢ ᱫᱚ ᱤᱧᱤᱡ ᱥᱤᱢ ᱠᱟᱱᱟᱭ, ᱢᱟᱱᱮ ᱤᱧᱤᱡ ᱠᱟᱱᱟᱭ ᱵᱚᱞᱛᱮ ᱤᱧ ᱠᱚ ᱧᱩᱛᱩᱢ ᱠᱟᱣᱫᱤᱧᱟ, ᱢᱟᱱᱮ ᱤᱧ ᱠᱚ ᱮᱢ ᱠᱟᱣᱫᱤᱧᱟ ᱟᱨᱠᱤ᱾ ᱢᱟᱱᱮ ᱛᱤᱱᱟᱹᱜ ᱥᱤᱢ ᱢᱮᱱᱟᱜ ᱠᱚ ᱛᱟᱞᱮᱭᱟ, ᱦᱚᱲᱮ ᱦᱚᱲᱮ ᱥᱤᱢ ᱛᱟᱞᱮ, ᱟᱨ ᱢᱚᱬᱮ ᱜᱚᱴᱮᱱᱮ ᱦᱚᱯᱚᱱ ᱟᱠᱟᱫ ᱠᱚᱣᱟ᱾ ᱩᱱᱤ ᱜᱮ ᱟᱯᱮᱧ ᱩᱫᱩᱜ ᱟᱯᱮ ᱠᱟᱱᱟ ᱪᱮᱫ ᱞᱮᱠᱟ ᱵᱟᱹᱞᱤ ᱜᱟᱫᱟ ᱨᱮ ᱮᱠᱫᱚᱢᱮ ᱦᱚᱯᱚᱱ ᱟᱠᱟᱫ ᱠᱚᱣᱟ᱾ ᱮᱢᱱᱤ ᱛᱮᱫᱚ ᱥᱤᱢ ᱫᱚ ᱠᱚᱴᱷᱤᱱᱤᱧ ᱨᱟᱹᱜᱤ ᱟᱠᱚᱣᱟ, ᱟᱹᱲᱤᱥ ᱜᱤᱧ ᱧᱮᱞ ᱠᱚᱣᱟ ᱮᱠᱫᱚᱢ᱾ ᱚᱲᱟᱜ ᱢᱚᱲᱟᱜ ᱠᱚ ᱡᱷᱚᱛᱚ ᱠᱤᱪᱷᱩ ᱠᱚ ᱨᱟᱹᱯᱩᱫ ᱪᱟᱵᱟᱭ ᱛᱤᱧᱟᱹ, ᱡᱷᱚᱛᱚ ᱠᱚ ᱧᱩᱨᱦᱩᱭ ᱛᱤᱧᱟᱹ, ᱥᱟᱥᱟᱝ ᱴᱩᱯᱞᱟᱹᱜ ᱠᱚ, ᱴᱟᱹᱴᱭᱟᱹ ᱠᱚ, ᱪᱮᱫ ᱠᱚ᱾ ᱟᱨ ᱱᱚᱣᱟ ᱫᱚ ᱠᱟᱞᱞᱟᱧ ᱢᱤᱫ ᱫᱤᱱ ᱦᱚᱪᱪᱷᱮᱧ ᱛᱟᱥᱮ ᱞᱮᱫᱟ ᱪᱷᱟᱫᱽ ᱨᱮ᱾ ᱱᱚᱣᱟ ᱫᱚ ᱦᱚᱞᱟᱱᱟᱜ ᱵᱷᱤᱰᱤᱭᱳ ᱫᱚ ᱵᱟᱝ ᱠᱟᱱᱟ, ᱵᱟᱨ ᱥᱤᱧ ᱞᱟᱦᱟ ᱨᱮᱱᱟᱜ᱾ ᱟᱹᱰᱤ ᱩᱥᱛᱟᱹᱨ ᱠᱟᱞᱞᱟ ᱞᱤᱧ ᱟᱹᱜᱩ ᱞᱮᱫᱟ ᱫᱤᱭᱮ, ᱟᱫᱚ ᱢᱚᱱᱮ ᱦᱩᱭᱩᱜ ᱠᱟᱱᱟ ᱪᱮᱫᱟᱜ ᱩᱱᱟᱹᱜ ᱱᱚᱥᱴᱚ, ᱛᱟᱨ ᱛᱷᱮᱠᱮ ᱨᱚᱦᱚᱲ ᱞᱮᱱᱠᱷᱟᱱ ᱩᱛᱩ ᱠᱟᱛᱮ ᱢᱮᱥᱟᱜᱼᱟ᱾ ᱢᱟᱱᱮ ᱠᱟᱞᱞᱟ ᱨᱮᱱᱟᱜ ᱦᱟᱲᱦᱟᱫ ᱛᱮ ᱧᱟᱢ ᱞᱮᱱᱠᱷᱟᱱ ᱜᱮ ᱦᱩᱭᱩᱜᱼᱟ, ᱡᱮ ᱠᱟᱞᱞᱟ ᱜᱮ ᱧᱟᱢ ᱦᱩᱭᱩᱜᱼᱟ ᱚᱱᱠᱟ ᱫᱚ ᱵᱟᱝ᱾ ᱳᱭ ᱡᱚᱱᱱᱚᱧ ᱛᱟᱥᱮ ᱠᱟᱜ ᱠᱟᱱᱟ ᱜᱮᱫ ᱠᱟᱛᱮᱫ᱾ ᱟᱨ ᱱᱚᱛᱮ ᱨᱮᱫᱚ ᱱᱚᱜᱼᱚᱭ ᱱᱩᱠᱤᱱ ᱠᱤᱱ ᱪᱟᱞᱟᱜ ᱠᱟᱱᱟ ᱯᱟᱴᱟᱵᱤᱸᱫᱟᱹ ᱧᱮᱞ, ᱵᱟᱵᱟ ᱨᱮᱱ ᱟᱡ ᱠᱟᱠᱩ ᱛᱟᱹᱠᱤᱱ ᱮᱠᱫᱚᱢ ᱥᱟᱹᱛ ᱥᱟᱯᱲᱟᱣ ᱠᱟᱛᱮᱫ᱾ ᱟᱹᱰᱤ ᱨᱟᱹᱥᱠᱟᱹ ᱜᱮ᱾ ᱚᱠᱚᱭ ᱠᱚ ᱯᱟᱴᱟᱵᱤᱸᱫᱟᱹ ᱯᱮ ᱪᱟᱞᱟᱣ ᱞᱮᱱᱟ, ᱠᱚᱢᱮᱱᱴ ᱠᱟᱛᱮ ᱢᱤᱛᱟᱹᱧ ᱯᱮ᱾ ᱟᱨ ᱤᱧ ᱫᱚ ᱱᱚᱛᱮ ᱫᱚ ᱦᱟᱹᱠᱩᱧ ᱥᱟᱞᱟᱭᱮᱫ ᱠᱚᱣᱟ᱾ ᱵᱟᱵᱟ ᱵᱟᱡᱟᱨ ᱨᱮ ᱪᱟᱞᱟᱣ ᱞᱮᱱᱟ ᱛᱚ ᱦᱟᱹᱠᱩᱭ ᱟᱹᱜᱩ ᱟᱠᱟᱫ ᱠᱚᱣᱟ, ᱵᱚᱲᱚ ᱦᱟᱹᱠᱩ, ᱩᱱᱠᱩ ᱜᱤᱧ ᱥᱟᱞᱟᱭᱮᱫ ᱠᱚᱣᱟ᱾ ᱟᱨ ᱪᱮᱫ ᱞᱮᱠᱟ ᱡᱮ ᱠᱮᱢᱮᱨᱟ ᱵᱷᱤᱰᱤᱭᱳ ᱧᱮᱞᱚᱜ ᱠᱟᱱ ᱛᱤᱧᱟᱹ ᱯᱩᱸᱰ ᱪᱟᱵᱟ, ᱢᱟᱱᱮ ᱚᱱᱟ ᱫᱚ ᱛᱟᱭᱚᱢ ᱥᱮᱫ ᱛᱮ᱾ ᱟᱨ ᱪᱮᱫ ᱤᱧ ᱞᱟᱹᱭᱟ, ᱟᱞᱮ ᱴᱷᱮᱱ ᱡᱟ ᱥᱮᱛᱟ, ᱵᱟᱵᱟᱨᱮ, ᱡᱟᱹᱱᱤᱡ ᱢᱤᱫ ᱴᱨᱟᱠ ᱠᱚ ᱦᱩᱭᱩᱜᱼᱟ᱾ ᱩᱱᱟᱹᱜ ᱥᱮᱛᱟ ᱠᱚ ᱦᱤᱡᱩᱜᱼᱟ, ᱟᱞᱮᱭᱟᱜ ᱠᱷᱟᱹᱨᱟᱹᱭ ᱨᱮᱠᱚ ᱫᱩᱲᱩᱵ ᱠᱚᱜᱼᱟ, ᱢᱤᱫ ᱧᱤᱫᱟᱹ ᱠᱚ ᱛᱟᱯᱟᱢᱟ᱾ ᱩᱱᱠᱩ ᱜᱤᱧ ᱠᱚᱭᱚᱜᱮᱫ ᱠᱚᱣᱟ, ᱥᱮᱛᱟ ᱠᱚ ᱦᱤᱡᱩᱜ ᱠᱟᱱᱟ ᱥᱮ ᱪᱮᱫ᱾ ᱟᱨ ᱚᱸᱰᱮ ᱚᱲᱟᱜ ᱫᱤᱥᱟᱹᱜ ᱠᱟᱱᱟ ᱥᱮ, ᱚᱱᱟ ᱠᱤᱱ ᱢᱚᱫᱽᱫᱷᱮ ᱨᱮ ᱜᱚᱞᱤ ᱜᱮᱭᱟ᱾ ᱛᱚ ᱚᱱᱠᱟ ᱛᱮᱠᱚ ᱦᱤᱡᱩᱜ ᱛᱮ ᱟᱞᱮᱭᱟᱜ ᱠᱷᱟᱹᱨᱟᱹᱭ ᱞᱮᱠᱟᱛᱮ ᱦᱟᱱᱛᱮ ᱠᱚ ᱫᱟᱹᱲᱟ᱾ ᱡᱩᱫᱤ ᱥᱮᱛᱟ ᱠᱚ ᱨᱮᱡᱤᱧᱟ, ᱵᱟᱝ ᱱᱩᱱᱟᱹᱜ ᱜᱟᱱ ᱦᱟᱹᱠᱩ ᱮᱠᱫᱚᱢ ᱡᱚᱢ ᱦᱩᱭᱩᱜ ᱛᱟᱞᱮᱭᱟ᱾ ᱤᱱᱟᱹ ᱦᱚᱛᱮᱡ ᱛᱤᱧ ᱠᱚᱭᱚᱜ ᱵᱟᱲᱟᱭᱮᱫᱟ ᱟᱨᱤᱧ ᱥᱟᱞᱟᱭᱮᱫ ᱠᱚᱣᱟ᱾ ᱢᱟᱱᱮ ᱫᱚᱢᱮ ᱠᱚ ᱵᱚᱫᱢᱟᱥ ᱜᱮᱭᱟ ᱱᱩᱠᱩ ᱥᱮᱛᱟ, ᱥᱩᱫᱷᱩ ᱠᱚ ᱫᱟᱹᱲ ᱵᱟᱲᱟᱭᱟ᱾ ᱟᱨ ᱟᱞᱮ ᱚᱲᱟᱜ ᱠᱩᱰᱟᱹᱢ ᱠᱩᱰᱟᱹᱢ ᱛᱮᱜᱮ, ᱟᱞᱮ ᱚᱲᱟᱜ ᱫᱚ ᱠᱟᱹᱴᱤᱡ ᱛᱟᱭᱚᱢ ᱧᱚᱜ ᱜᱮᱭᱟ ᱛᱚ ᱨᱟᱥᱛᱟ ᱠᱷᱚᱱ, ᱠᱟᱹᱴᱤᱡ ᱵᱚᱞᱚ ᱧᱚᱜ ᱦᱩᱭᱩᱜᱼᱟ, ᱳᱭ ᱡᱚᱱᱱᱚ ᱱᱚᱛᱮ ᱵᱷᱟᱜᱮ ᱢᱟᱱᱮ ᱦᱮᱡ ᱠᱚ ᱧᱟᱢᱟ᱾ ᱟᱨ ᱩᱱᱤ ᱥᱤᱢᱮ ᱪᱟᱞᱟᱣ ᱮᱱᱟ ᱥᱮ, ᱮᱠᱫᱚᱢ ᱛᱤᱱᱟᱹᱜ ᱡᱳᱨ ᱡᱳᱨᱮ ᱛᱟᱲᱟᱢ ᱤᱫᱤ ᱠᱮᱫᱟ, ᱫᱷᱟᱯ ᱫᱷᱟᱯ ᱢᱚᱱᱮ ᱦᱩᱭᱱᱟ ᱦᱚᱲᱮ ᱪᱟᱞᱟᱣᱮᱱ ᱞᱮᱠᱟ ᱢᱤᱫᱴᱮᱱ᱾ ᱟᱨ ᱱᱚᱜᱼᱚᱭ ᱥᱟᱞᱟᱭᱮᱫ ᱠᱚᱣᱟᱹᱧ, ᱥᱟᱞᱟ ᱦᱩᱭ ᱦᱚᱪᱚᱱ ᱛᱤᱧ᱾ ᱟᱨ ᱵᱟᱵᱟ ᱛᱟᱹᱠᱤᱱ ᱫᱚᱠᱤᱱ ᱜᱤᱛᱤᱡ ᱠᱟᱱ ᱪᱚ ᱠᱤᱱ ᱜᱤᱛᱤᱡ ᱟᱠᱟᱱᱟ ᱠᱤᱱ᱾ ᱟᱨ ᱱᱚᱜᱼᱚᱭ ᱛᱤᱱᱟᱹᱜ ᱵᱚᱲᱚ ᱵᱚᱲᱚ ᱪᱤᱭᱚᱸᱜ, ᱟᱹᱰᱤ ᱵᱚᱲᱚ ᱵᱚᱲᱚ ᱜᱮ᱾ ᱟᱨ ᱱᱚᱜᱼᱚᱭ ᱦᱟᱹᱠᱩ ᱠᱚ ᱥᱟᱞᱟ ᱠᱚ ᱠᱚᱢᱯᱞᱤᱴ ᱟᱠᱟᱱ ᱛᱤᱧᱟᱹ, ᱠᱤᱱᱛᱩ ᱟᱹᱣᱨᱤᱧ ᱟᱹᱵᱩᱜ ᱠᱚᱣᱟ᱾ ᱱᱚᱜᱼᱚᱭ ᱟᱹᱵᱩᱜ ᱞᱮᱠᱚ ᱠᱷᱟᱱ ᱜᱮ ᱚᱲᱟᱜ ᱤᱧ ᱪᱟᱞᱟᱜᱼᱟ, ᱫᱤᱭᱮᱧ ᱵᱷᱟᱹᱡᱤ ᱠᱚᱣᱟ᱾ ᱟᱨ ᱦᱮᱡ ᱠᱟᱛᱮᱧ ᱧᱮᱞᱮᱫ ᱠᱤᱱᱟ, ᱱᱩᱠᱤᱱ ᱫᱚ ᱚᱱᱟ ᱠᱚᱠᱤᱱ ᱵᱟᱜᱟᱣ ᱮᱫᱟ᱾ ᱵᱟᱵᱟ ᱦᱚᱸᱭ ᱵᱟᱜᱟᱣ ᱮᱫᱟ ᱟᱡ ᱵᱟᱵᱟ ᱥᱟᱶ᱾ ᱪᱮᱫ ᱞᱮᱠᱟᱭ ᱵᱟᱜᱟᱣ ᱮᱫᱟ, ᱟᱡ ᱜᱮ ᱥᱟᱵᱟᱭ, ᱟᱡ ᱜᱮ ᱡᱚᱴᱮᱫᱟ, ᱵᱟᱠᱷᱟᱱ ᱵᱟᱝ ᱦᱩᱭᱩᱜ ᱠᱟᱱᱟ᱾ ᱥᱮᱥ ᱢᱮᱥ ᱠᱚ ᱫᱩᱲᱩᱵ ᱠᱮᱫᱮᱭᱟ᱾ ᱟᱨᱚᱭ ᱦᱤᱡᱩᱜᱼᱟ ᱚᱲᱟᱜ ᱱᱟᱜ ᱠᱷᱟᱱ, ᱠᱷᱩᱫᱟᱹᱣ ᱟᱹᱜᱩᱭᱮᱭᱟ ᱟᱡ ᱵᱟᱵᱟ᱾ ᱠᱚᱭᱚᱜ ᱟᱠᱟᱫᱮᱭᱟᱭ, ᱚᱲᱟᱜ ᱮ ᱵᱚᱞᱚᱭᱮᱱᱟ᱾ ᱫᱤᱭᱮ ᱟᱡ ᱦᱚᱸᱭ ᱦᱮᱡ ᱟᱨᱟᱢᱵᱚ ᱠᱟᱫᱟ᱾ ᱦᱚᱸᱜᱼᱚ ᱱᱚᱣᱟ ᱟᱨᱥᱤ ᱴᱷᱮᱱ ᱵᱟ ᱫᱚᱢᱮ ᱛᱤᱸᱜᱩᱱ ᱠᱟᱱᱟ, ᱥᱟᱨᱟᱫᱤᱱᱮ ᱛᱤᱸᱜᱩᱱᱟ᱾ ᱚᱸᱰᱮ ᱵᱷᱟᱜᱮ ᱥᱟᱵ ᱡᱟᱭᱜᱟᱭ ᱧᱟᱢ ᱮᱫᱟ ᱟᱨᱮ ᱛᱤᱸᱜᱩᱱ ᱠᱟᱱᱟ ᱫᱚᱢᱮ᱾ ᱟᱨ ᱱᱤᱛᱚᱜ ᱫᱚ ᱧᱤᱫᱟᱹ ᱠᱟᱱᱟ᱾ ᱦᱚᱪᱪᱷᱮ ᱵᱟᱵᱟ ᱟᱡ ᱵᱟᱭ ᱢᱮᱛᱟᱭ ᱠᱟᱱᱟ, "ᱢᱤᱫᱴᱮᱡ ᱛᱷᱟᱹᱨᱤ ᱛᱩᱫ ᱟᱭ ᱢᱮ ᱫᱟᱠᱟ ᱡᱚᱢ ᱞᱟᱹᱜᱤᱫ᱾" ᱚᱱᱟ ᱛᱷᱟᱹᱨᱤ ᱞᱤᱧ ᱯᱟᱸᱡᱟ ᱟᱭ ᱠᱟᱱᱟ, ᱢᱤᱫᱴᱮᱱ ᱪᱷᱳᱴᱳ ᱛᱷᱟᱹᱨᱤ ᱢᱮᱱᱟᱜᱼᱟ, ᱛᱷᱟᱹᱨᱤ ᱵᱟᱹᱴᱤ᱾ ᱚᱱᱟ ᱯᱟᱸᱡᱟᱭᱮᱫᱟᱭ ᱛᱷᱟᱹᱨᱤ, ᱚᱠᱟ ᱴᱷᱮᱱ ᱢᱮᱱᱟᱜᱼᱟ, ᱵᱟᱨᱭᱟ ᱮᱴᱟᱪᱤ ᱨᱮ ᱛᱷᱟᱹᱨᱤ ᱠᱚ ᱢᱮᱱᱟᱜᱼᱟ᱾ ᱩᱱᱤ ᱦᱩᱰᱤᱧ ᱨᱮᱫᱚ ᱵᱟᱹᱞᱤᱧ ᱧᱟᱢ ᱞᱮᱫᱟ᱾ ᱫᱤᱭᱮ ᱱᱚᱣᱟ ᱴᱤᱱ ᱟᱨ ᱢᱤᱫᱴᱮᱱ ᱮᱴᱟᱪᱤ ᱠᱟᱱᱟ, ᱦᱚᱪᱪᱷᱮ ᱱᱚᱣᱟ ᱨᱮ ᱯᱟᱸᱡᱟᱭᱮᱫᱟ, ᱱᱚᱣᱟ ᱨᱮᱫᱚᱞᱤᱧ ᱧᱟᱢ ᱠᱮᱫᱟ ᱢᱤᱫᱴᱮᱱ ᱪᱷᱳᱴᱴᱚ ᱛᱷᱟᱹᱨᱤ᱾ ᱠᱤᱱᱛᱩ ᱱᱚᱣᱟ ᱫᱚ ᱜᱮᱫ ᱛᱷᱟᱹᱨᱤ ᱠᱟᱱᱟ᱾ ᱫᱤᱧ ᱢᱮᱛᱟᱭ ᱠᱟᱱᱟ, "ᱱᱚᱣᱟ ᱫᱚ ᱟᱞᱚᱢ ᱮᱢᱟᱭᱟ, ᱟᱨ ᱢᱤᱫᱴᱮᱡ ᱪᱷᱳᱴᱳ ᱛᱷᱟᱹᱨᱤ ᱢᱮᱱᱟᱜᱼᱟ, ᱚᱱᱟᱴᱟᱝ ᱨᱮ", ᱠᱟᱨᱚᱱ ᱱᱚᱣᱟᱴᱟᱜ ᱫᱚ ᱛᱤ ᱜᱮᱫᱚᱜᱼᱟᱭ᱾ ᱱᱤᱭᱟᱹ ᱫᱚ ᱢᱟᱱᱮ ᱫᱷᱟᱨᱮ ᱫᱷᱟᱨᱮ ᱜᱮᱫ ᱛᱷᱟᱹᱨᱤ ᱠᱟᱱᱟ, ᱟᱨ ᱚᱱᱟᱴᱟᱝ ᱫᱚ ᱵᱟᱭ ᱜᱮᱫᱚᱜᱼᱟ, ᱚᱱᱟ ᱫᱚ ᱢᱩᱲᱟᱹᱣ ᱜᱮᱭᱟ᱾ ᱟᱨ ᱱᱚᱸᱰᱮ ᱫᱚ ᱞᱟᱭᱤᱴ ᱵᱟᱹᱱᱩᱜ ᱛᱟᱞᱮᱭᱟ, ᱳᱭ ᱡᱚᱱᱱᱚ ᱧᱩᱛ ᱜᱮᱭᱟ᱾ ᱯᱷᱳᱱ ᱛᱮ ᱞᱟᱭᱤᱴ ᱞᱤᱧ ᱡᱩᱞ ᱠᱟᱫᱟ᱾ ᱟᱨ ᱱᱚᱜᱼᱚᱭ ᱪᱷᱳᱴᱳ ᱜᱮᱭᱟ ᱟᱹᱰᱤ ᱪᱷᱟᱴ, ᱟᱡ ᱡᱚᱢ ᱞᱟᱹᱜᱤᱫ ᱫᱚ ᱵᱷᱟᱜᱮ ᱴᱷᱤᱠ ᱦᱩᱭᱩᱜ ᱛᱟᱭᱟ᱾ ᱦᱚᱯᱚᱱ ᱦᱚᱯᱚᱱ ᱛᱷᱟᱹᱨᱤ ᱟᱡ ᱛᱮᱜᱮ ᱡᱚᱢ ᱦᱚᱪᱚᱱᱤᱡᱼᱟ, ᱡᱟᱦᱟᱸ ᱛᱤᱱᱟᱹᱜ ᱜᱮ ᱫᱟᱠᱟᱭ ᱡᱚᱢᱟ᱾ ᱦᱤᱲᱤᱡ ᱯᱟᱹᱥᱤᱨ ᱡᱟᱦᱟᱸ ᱛᱤᱱᱟᱹᱜ ᱜᱮ ᱡᱚᱢᱟᱭ, ᱞᱟᱡ ᱨᱮᱜᱮ ᱛᱚ ᱵᱚᱞᱚᱱ ᱛᱟᱭᱟ᱾ ᱟᱨ ᱢᱮᱥᱟ ᱢᱮᱥᱟ, ᱢᱟᱱᱮ ᱢᱮᱥᱟ ᱢᱮᱥᱟ ᱜᱮ ᱡᱚᱢᱟᱭ ᱵᱟᱵᱟ ᱫᱚ, ᱟᱨ ᱮᱠᱞᱟ ᱛᱮ ᱡᱚᱠᱷᱚᱱᱤᱧ ᱮᱢᱟᱭᱟ, ᱚᱱᱠᱟ ᱵᱟᱭ ᱡᱚᱢ ᱞᱟᱹᱜᱤᱫᱚᱜᱼᱟ᱾ ᱛᱟᱨ ᱛᱷᱮᱠᱮ ᱟᱡ ᱛᱮᱜᱮ ᱡᱚᱢᱮ ᱯᱟᱹᱨᱠᱟᱹᱣ ᱞᱮᱱᱠᱷᱟᱱ ᱜᱮ ᱵᱷᱟᱜᱮ᱾ ᱡᱟᱦᱟᱸ ᱛᱤᱱᱟᱹᱜ ᱜᱮ ᱡᱚᱢᱟᱭ, ᱢᱚᱪᱟ ᱨᱮ ᱵᱚᱞᱚᱱ ᱛᱟᱭᱟ, ᱛᱚ ᱢᱟᱱᱮ ᱞᱟᱡ ᱨᱮ ᱵᱚᱞᱚᱱ ᱛᱟᱭᱟ᱾ ᱛᱟᱛᱮ ᱟᱹᱵᱩᱜ ᱥᱟᱯᱷᱟᱭ ᱦᱩᱭᱩᱜ ᱠᱷᱟᱱ ᱟᱹᱵᱩᱜ ᱥᱟᱯᱷᱟᱭ ᱦᱩᱭᱩᱜᱼᱟ᱾ ᱟᱨ ᱱᱤᱛᱚᱜ ᱫᱚ ᱧᱤᱫᱟᱹ ᱠᱟᱱᱟ, ᱫᱟᱠᱟ ᱞᱮ ᱡᱚᱢ ᱮᱫᱟ, ᱟᱨ ᱟᱹᱞᱤᱧ ᱫᱚ ᱵᱷᱤᱛᱨᱤ ᱨᱮ ᱢᱮᱱᱟᱜ ᱞᱤᱧᱟ, ᱟᱫᱚ ᱯᱷᱟᱸᱠᱟ ᱨᱤᱧ ᱫᱩᱲᱩᱵ ᱠᱟᱫᱟ, ᱮᱠᱫᱚᱢ ᱵᱚᱲᱚ ᱡᱟᱭᱜᱟ ᱨᱮ᱾ ᱢᱟᱱᱮ ᱩᱱᱤ ᱫᱚ ᱦᱤᱨᱤᱡ ᱯᱟᱹᱥᱤᱨᱮ ᱡᱚᱢᱟᱭ ᱛᱚ, ᱦᱚᱯᱚᱱ ᱡᱟᱭᱜᱟ ᱨᱮᱫᱚ ᱵᱟᱭ ᱦᱩᱭᱩᱜᱼᱟ, ᱵᱚᱲᱚ ᱡᱟᱭᱜᱟ ᱨᱮ᱾ ᱳᱭ ᱡᱚᱱᱱᱚ ᱫᱚ ᱯᱷᱟᱸᱠᱟ ᱨᱮᱜᱮ ᱞᱮ ᱮᱢ ᱠᱟᱣᱫᱮᱭᱟ᱾